ᱚᱱᱮ ᱩᱱᱤ ᱠᱩᱴᱟᱹᱢ ᱦᱩᱭᱩᱜᱼᱟ, ᱚᱱᱟᱨᱮ ᱚᱱᱟ ᱪᱟᱣᱞᱮ ᱨᱮ ᱢᱟᱭᱟᱢ ᱡᱚᱨᱚ ᱦᱩᱭᱩᱜᱼᱟ᱾ ᱡᱟᱦᱟᱸ ᱠᱩᱴᱟᱹᱢ ᱠᱟᱛᱮ ᱡᱟᱦᱟᱸ ᱪᱟᱣᱞᱮ ᱨᱮ ᱢᱮᱨᱚᱢᱟᱜ ᱢᱟᱭᱟᱢ ᱡᱚᱨᱚᱜᱼᱟ, ᱱᱚᱜᱼᱚ ᱱᱚᱣᱟ ᱪᱟᱣᱞᱮ ᱜᱮ ᱟᱨᱚ ᱪᱟᱣᱞᱮ ᱢᱮᱥᱟ ᱠᱟᱛᱮ ᱱᱚᱣᱟ ᱵᱷᱤᱛᱟᱹᱨ ᱨᱮ ᱱᱟᱣᱟ ᱴᱩᱠᱩᱡ ᱨᱮ ᱥᱳᱲᱮᱜᱼᱟ᱾ ᱱᱟᱣᱟ ᱴᱩᱠᱩᱡ ᱨᱮ ᱥᱳᱲᱮᱜᱼᱟ, ᱛᱤᱱᱟᱹᱜ ᱥᱳᱲᱮᱜᱼᱟ? ᱵᱟᱨᱭᱟ ᱥᱳᱲᱮᱜᱼᱟ᱾ ᱢᱤᱫᱴᱟᱝ ᱢᱟᱨᱟᱝ ᱵᱩᱨᱩ ᱟᱨ ᱯᱩᱨᱩᱫᱷᱩᱞ ᱠᱚ ᱞᱟᱹᱜᱤᱫ ᱱᱩᱠᱤᱱᱟᱜ ᱵᱚᱦᱚᱜ ᱟᱨ ᱢᱟᱨᱟᱝ ᱵᱩᱨᱩᱣᱟᱜ ᱜᱩᱸᱰ ᱥᱚᱢᱮᱛ ᱵᱚᱦᱚᱜ ᱚᱱᱟ ᱢᱤᱫᱴᱟᱝ ᱨᱮ ᱥᱳᱲᱮᱜᱼᱟ᱾ ᱟᱨ ᱡᱟᱦᱟᱸᱭ ᱥᱤᱢ ᱠᱚ ᱟᱹᱜᱩ ᱟᱠᱟᱫ ᱠᱚ ᱩᱱᱠᱩ ᱡᱚᱛᱚ ᱥᱤᱢ ᱢᱤᱫᱴᱟᱝ ᱨᱮ ᱥᱤᱢ ᱵᱚᱦᱚᱜ ᱥᱳᱲᱮᱜᱼᱟ᱾ ᱟᱨ ᱢᱤᱫᱴᱟᱝ ᱨᱮᱫᱚ ᱢᱮᱨᱚᱢ ᱨᱮᱱᱟᱜ ᱵᱚᱦᱚᱜ ᱥᱳᱲᱮᱜᱼᱟ᱾ ᱡᱚᱛᱚ ᱵᱚᱦᱚᱜ ᱜᱮ? ᱡᱚᱛᱚ ᱵᱚᱦᱚᱜ ᱢᱮᱥᱟ, ᱡᱚᱛᱚ ᱢᱤᱫ ᱥᱚᱸᱜᱮ ᱫᱚ ᱵᱟᱝ ᱥᱳᱲᱮ ᱜᱟᱱᱚᱜ ᱨᱮᱦᱚᱸ ᱚᱱᱟ ᱠᱚ ᱦᱟᱛᱟᱣ ᱠᱟᱛᱮ ᱠᱚᱭᱟ᱾ ᱱᱚᱜᱼᱚ ᱱᱚᱣᱟ ᱵᱚᱦᱚᱜ ᱨᱮᱱᱟᱜ ᱡᱟᱦᱟᱸ ᱥᱳᱲᱮ ᱫᱚ ᱠᱩᱲᱤ ᱦᱚᱯᱚᱱ ᱵᱟᱠᱚ ᱡᱚᱢᱟ᱾ ᱱᱩᱠᱩ ᱫᱚ ᱟᱠᱚ ᱵᱚᱝᱥᱚ ᱨᱮᱱ ᱡᱟᱦᱟᱸᱭ ᱠᱚ ᱵᱷᱟᱸᱰᱟᱱᱚᱜ ᱠᱟᱱᱟ ᱩᱱᱠᱩ ᱠᱚ ᱯᱟᱹᱨᱤᱥ ᱨᱮᱱ ᱠᱚᱲᱟ ᱦᱚᱯᱚᱱ ᱠᱚ ᱡᱚᱢᱟ᱾ ᱟᱨ ᱱᱩᱠᱩ ᱨᱮᱱ ᱡᱟᱦᱟᱸᱭ ᱡᱟᱶᱟᱭ ᱠᱚ ᱠᱩᱴᱟᱹᱢ ᱛᱟᱞᱟ ᱟᱠᱟᱱ ᱠᱚ, ᱡᱟᱦᱟᱸᱭ ᱱᱚᱰᱮ ᱠᱟᱹᱢᱤ ᱠᱚ ᱥᱩᱨ ᱟᱠᱟᱱ ᱩᱱᱠᱩ ᱠᱚ ᱡᱚᱢᱟ᱾ ᱡᱟᱦᱟᱸᱭ ᱠᱚ ᱩᱯᱟᱹᱥ ᱛᱤᱨᱟᱹᱥ ᱨᱮ ᱢᱮᱱᱟᱜ ᱩᱱᱠᱩ ᱠᱚ ᱡᱚᱢᱟ᱾ ᱧᱩ ᱵᱩᱞ ᱟᱠᱟᱱᱟᱭ, ᱧᱩ ᱚᱱᱠᱟ ᱤᱭᱟᱹ ᱟᱠᱟᱱᱟᱭ, ᱛᱚᱦᱮᱞ ᱟᱠᱟᱱᱟᱭ, ᱱᱩᱭ ᱫᱚ ᱚᱱᱟ ᱵᱚᱦᱚᱜ ᱥᱳᱲᱮ ᱵᱟᱭ ᱡᱚᱢᱟ᱾ ᱛᱟᱦᱚᱞᱮ ᱚᱱᱟ ᱟᱞᱟᱫᱟ ᱚᱱᱟ ᱴᱩᱠᱩᱡ ᱨᱮᱠᱚ ᱤᱥᱤᱱᱟ᱾ ᱪᱮᱫ ᱞᱮᱠᱟ ᱵᱟᱦᱨᱮ ᱨᱮ ᱠᱷᱚᱸᱰ ᱵᱮᱱᱟᱣ ᱦᱩᱭ ᱞᱮᱱᱟ, ᱚᱱᱟ ᱥᱤᱢ ᱥᱳᱲᱮ ᱠᱷᱚᱱᱟᱜ ᱚᱱᱟ ᱢᱤᱫᱴᱟᱝ ᱠᱟᱛᱮ ᱥᱟᱠᱟᱢ ᱯᱩᱵ ᱥᱮᱫ ᱵᱷᱤᱴᱩᱜ ᱠᱟᱛᱮ ᱟᱴᱮᱫᱚᱜᱼᱟ᱾ ᱯᱩᱵ ᱥᱮᱫ ᱢᱚᱴᱟ ᱠᱟᱛᱮ ᱟᱴᱮᱫᱚᱜᱼᱟ᱾ ᱯᱳᱭᱞᱳ ᱢᱟᱨᱟᱝ ᱵᱩᱨᱩ, ᱚᱱᱟ ᱥᱤᱢ ᱥᱳᱲᱮ ᱮᱢᱟᱭ ᱦᱩᱭᱩᱜᱼᱟ᱾ ᱢᱟᱨᱟᱝ ᱵᱩᱨᱩ ᱥᱤᱢᱮ ᱠᱩᱴᱟᱹᱢ ᱟᱠᱟᱱᱟ᱾ ᱚᱱᱟ ᱠᱚᱨᱮ ᱯᱩᱨᱩᱫᱷᱩᱞ ᱠᱚ, ᱚᱱᱟ ᱵᱚᱝᱥᱚ ᱨᱮᱱ, ᱚᱱᱟ ᱢᱤᱫᱴᱟᱝ ᱥᱟᱠᱟᱢ ᱟᱴᱮᱫᱚᱜᱼᱟ, ᱚᱱᱟ ᱢᱤᱫᱴᱮᱱ ᱜᱮᱠᱚ ᱦᱟᱛᱟᱣᱟ᱾ ᱡᱟᱦᱟᱸ ᱥᱤᱢ ᱠᱚ ᱠᱩᱴᱟᱹᱢ ᱟᱠᱟᱱᱟ, ᱚᱱᱠᱟ ᱚᱱᱟ ᱥᱳᱲᱮ, ᱚᱱᱟ ᱴᱩᱠᱩᱡ ᱨᱮᱱᱟᱜ ᱥᱳᱲᱮ ᱩᱭᱩᱜᱚᱜᱼᱟ᱾ ᱟᱵᱟᱨ ᱱᱩᱭ ᱡᱟᱦᱟᱸᱭ ᱜᱚᱡ ᱥᱚᱡ ᱟᱠᱟᱱᱮ, ᱚᱱᱟ ᱢᱮᱨᱚᱢ ᱥᱳᱲᱮ, ᱩᱱᱤ ᱯᱩᱵ ᱥᱮᱫ ᱚᱱᱟ ᱥᱟᱠᱟᱢ ᱨᱮ ᱩᱲᱩᱡᱚᱜᱼᱟ᱾ ᱪᱮᱫ ᱠᱚ ᱢᱮᱱᱟ? ᱢᱮᱱᱟ ᱠᱚ, ᱱᱚᱜᱼᱚᱭ ᱛᱮᱦᱮᱧ ᱡᱚᱦᱟᱨ ᱜᱚᱸᱥᱟᱭ ᱢᱟᱨᱟᱝ ᱵᱩᱨᱩ, ᱢᱟᱨᱟᱝ ᱵᱩᱨᱩ ᱯᱳᱭᱞᱳ ᱠᱚ ᱮᱢᱟ, ᱱᱚᱜᱼᱚᱭ ᱛᱮᱦᱮᱧ ᱫᱮᱥ ᱛᱟᱞᱟ ᱫᱤᱥᱚᱢ ᱛᱟᱞᱟ ᱱᱩᱭ ᱯᱷᱟᱞᱱᱟ ᱦᱟᱲᱟᱢᱟᱜ ᱯᱷᱟᱞᱱᱟ ᱵᱩᱰᱷᱤᱭᱟᱜ ᱵᱷᱟᱸᱰᱟᱱ ᱧᱩᱛᱩᱢ ᱛᱮ ᱫᱟᱲᱮ ᱞᱮ ᱟᱹᱛᱤᱧ ᱠᱮᱫ ᱠᱚᱣᱟ᱾ ᱛᱮᱦᱮᱧ ᱱᱚᱜᱼᱚᱭ ᱛᱟᱞᱟ ᱚᱲᱟᱜ ᱟᱥᱚᱱ ᱛᱮ ᱞᱮ ᱵᱟᱭᱮ ᱠᱟᱱᱟ, ᱢᱟ ᱟᱹᱭᱩᱨ ᱠᱟᱭ ᱥᱩᱛᱩᱜ ᱠᱟᱭ ᱢᱮ, ᱮᱢᱟ ᱫᱮᱭᱟ ᱠᱚ᱾ ᱯᱤᱲᱦᱤ ᱯᱤᱲᱦᱤ ᱯᱮ ᱯᱤᱲᱦᱤ ᱵᱚᱸᱜᱟ ᱥᱟᱶ ᱵᱩᱨᱩ ᱥᱟᱶ ᱢᱤᱞᱮ ᱠᱟᱭ ᱜᱚᱴᱮ ᱠᱟᱭ ᱢᱮ᱾ ᱛᱟᱞᱟ ᱚᱲᱟᱜ ᱟᱥᱚᱱ ᱨᱮ ᱵᱚᱸᱜᱟ ᱥᱟᱶ ᱵᱩᱨᱩ ᱥᱟᱶ ᱢᱤᱞᱮ ᱠᱚᱜ ᱜᱚᱴᱮ ᱠᱟᱭ ᱢᱮ, ᱚᱱᱟ ᱞᱟᱹᱭ ᱠᱟᱛᱮ ᱡᱚᱦᱟᱨ ᱜᱚᱸᱥᱟᱭ ᱠᱚ ᱞᱟᱹᱭᱟ᱾ ᱟᱨᱚ ᱡᱚᱦᱟᱨ ᱜᱚᱸᱥᱟᱭ ᱵᱟᱨ ᱛᱮᱠᱚ ᱞᱟᱹᱭᱟ᱾ ᱟᱨ ᱯᱩᱨᱩᱫᱷᱩᱞ ᱠᱚ ᱮᱢᱟᱫ ᱠᱚᱣᱟ, ᱚᱱᱠᱟ ᱠᱚ ᱢᱮᱛᱟᱫ ᱠᱚᱣᱟ, ᱢᱟ ᱱᱩᱭ ᱵᱚ ᱟᱹᱭᱩᱨ ᱠᱟᱭ ᱯᱮ᱾ ᱟᱫᱚ ᱡᱟᱦᱟᱸᱭ ᱜᱚᱡ ᱥᱚᱡ ᱠᱟᱱ ᱱᱩᱭ ᱧᱩᱛᱩᱢ ᱛᱮᱠᱚ ᱞᱟᱹᱭᱟ, ᱫᱮ ᱜᱚᱸᱥᱟᱭ, ᱫᱟᱜ ᱟᱠᱟᱱ, ᱫᱚᱲᱚᱢ ᱟᱠᱟᱱ, ᱵᱚᱸᱜᱟ ᱟᱠᱟᱱ, ᱵᱟᱹᱯᱩ ᱴᱷᱟᱹᱠᱩᱨ ᱟᱹᱯᱩᱧ ᱛᱤᱧ, ᱥᱮ ᱯᱷᱟᱞᱱᱟ ᱜᱚᱜᱚ, ᱥᱮ ᱵᱚᱭᱦᱟ, ᱡᱟᱦᱟᱸᱭ ᱜᱮ, ᱥᱮ ᱦᱚᱯᱚᱱ ᱵᱟ, ᱥᱮ ᱢᱟᱨᱟᱝ ᱵᱟ, ᱡᱟᱦᱟᱸᱭ ᱜᱮ, ᱩᱱᱤᱭᱟᱜ ᱧᱩᱛᱩᱢ ᱞᱟᱹᱭ ᱦᱩᱭᱩᱜᱼᱟ᱾ ᱠᱤᱱᱛᱩ ᱧᱩᱛᱩᱢ ᱫᱚ ᱢᱤᱫᱴᱟᱝ ᱪᱷᱟᱹᱴᱭᱟᱹᱨ ᱧᱩᱛᱩᱢ ᱢᱮᱱᱟᱜ ᱛᱟᱭᱟ ᱛᱚ᱾ ᱚᱱᱟ ᱢᱮᱱ ᱠᱟᱛᱮ ᱢᱟ ᱱᱚᱜᱼᱚᱭ ᱫᱮᱥ ᱛᱟᱞᱟ ᱫᱤᱥᱚᱢ ᱛᱟᱞᱟ ᱛᱮᱦᱮᱧ ᱵᱷᱟᱸᱰᱟᱱ ᱧᱩᱛᱩᱢ ᱛᱮ ᱫᱟᱲᱮ ᱠᱩᱴᱟᱹᱢ ᱠᱟᱛᱮ ᱱᱚᱣᱟ ᱛᱮᱜᱮ ᱱᱚᱜᱼᱚᱭ ᱛᱟᱞᱟ ᱚᱲᱟᱜ ᱟᱥᱚᱱ ᱨᱮ ᱱᱚᱜᱼᱚᱭ ᱥᱳᱲᱮ ᱞᱮ ᱮᱢᱟᱢ ᱠᱟᱱᱟ, ᱟᱛᱟᱝ ᱠᱟᱜ ᱛᱮᱞᱟ ᱠᱟᱜ ᱢᱮ᱾ ᱱᱚᱣᱟ ᱛᱮᱜᱮ ᱛᱟᱞᱟ ᱚᱲᱟᱜ ᱟᱥᱚᱱ ᱨᱮ ᱵᱚᱞᱚ ᱠᱚ ᱥᱚᱲᱚᱠᱚᱜ ᱢᱮ᱾ ᱯᱤᱲᱦᱤ ᱯᱤᱲᱦᱤ ᱯᱮ ᱯᱤᱲᱦᱤ ᱵᱚᱸᱜᱟ ᱥᱟᱶ ᱵᱩᱨᱩ ᱥᱟᱶ ᱛᱟᱞᱟ ᱚᱲᱟᱜ ᱟᱥᱚᱱ ᱨᱮ ᱢᱮᱞᱮ ᱠᱚ ᱜᱚᱴᱮ ᱠᱚᱜ ᱢᱮ᱾ ᱢᱟᱱᱮ ᱩᱱᱤ ᱮᱱᱦᱤᱞᱳᱜ ᱮᱱᱟᱝ ᱚᱱᱟ ᱵᱷᱤᱛᱟᱹᱨ ᱟᱥᱚᱱ ᱨᱮ ᱢᱮᱞᱮ ᱜᱚᱴᱮᱜ ᱠᱟᱱᱟᱭ᱾ ᱛᱟᱦᱚᱞᱮ ᱱᱚᱜᱼᱚ ᱱᱚᱣᱟ ᱚᱱᱠᱟ ᱦᱩᱭᱩᱜ ᱠᱟᱛᱮ ᱚᱱᱟ ᱡᱟᱦᱟᱸ ᱥᱟᱛᱟᱨᱮᱡ ᱡᱟᱦᱟᱸ ᱤᱴᱷᱟᱹ ᱱᱩᱠᱩ ᱠᱚᱲᱟ ᱦᱚᱯᱚᱱ ᱠᱚ, ᱠᱚᱲᱟ ᱜᱤᱫᱽᱨᱟᱹ ᱠᱚ ᱡᱚᱢ ᱦᱟᱹᱴᱤᱧᱟ ᱠᱚ᱾ ᱢᱟᱱᱮ ᱩᱯᱟᱹᱥ ᱢᱤᱫ ᱞᱮᱠᱟ ᱚᱸᱰᱮ ᱜᱮ ᱠᱟᱴᱟᱜ ᱛᱟᱠᱚᱣᱟ ᱠᱷᱟᱡ᱾ ᱚᱸᱰᱮ ᱜᱮ ᱩᱯᱟᱹᱥ ᱦᱚᱸ ᱠᱟᱴᱟᱜ ᱛᱟᱠᱚᱣᱟ᱾ ᱡᱮ ᱟᱨ ᱢᱤᱫᱴᱮᱱ ᱠᱟᱛᱷᱟ ᱱᱤᱭᱟᱹ ᱛᱟᱨᱤᱧ ᱠᱩᱠᱞᱤ ᱛᱚᱞᱟ, ᱢᱟᱱᱮ ᱜᱚᱝᱜᱟ ᱫᱟᱜ ᱞᱟᱜᱟᱜ ᱛᱟᱵᱚᱱᱟ, ᱱᱟᱹᱭ ᱠᱷᱚᱱ ᱫᱟᱜ ᱞᱟᱜᱟᱜ ᱛᱟᱵᱚᱱᱟ? ᱵᱟ, ᱵᱟ᱾ ᱱᱚᱰᱮ ᱢᱤᱫᱴᱮᱱ ᱫᱤᱥᱟᱹᱭᱮᱱᱟ, ᱚᱸᱰᱮ ᱴᱷᱮᱱ ᱫᱷᱟᱢᱟᱥᱟ ᱱᱚᱰᱮ ᱠᱟᱹᱢᱤ, ᱚᱸᱰᱮ ᱵᱳᱛᱚᱞ ᱛᱮ ᱜᱚᱝᱜᱟ ᱫᱟᱜ ᱠᱟᱱᱟ ᱥᱮ ᱱᱟᱹᱭ ᱨᱮᱱᱟᱜ ᱫᱟᱜ ᱠᱟᱱᱟ, ᱟᱸᱡᱚᱢ ᱞᱤᱫᱟᱹᱧ ᱱᱟᱹᱭ ᱨᱮᱱᱟᱜ ᱫᱟᱜ ᱞᱟᱜᱟᱜᱼᱟ᱾ ᱟᱨ ᱡᱩᱫᱤ ᱱᱩᱭ ᱵᱷᱟᱸᱰᱟᱱ ᱞᱟᱹᱜᱤᱫ ᱡᱟᱦᱟᱸᱭ ᱵᱷᱟᱸᱰᱟᱱ ᱩᱢᱮ ᱪᱟᱞᱟᱜ ᱠᱟᱱ ᱫᱚ, ᱡᱟᱦᱟᱸᱭ ᱢᱩᱞ ᱫᱤᱲᱦᱤ ᱠᱟᱱ ᱫᱚ, ᱡᱟᱦᱟᱸᱭ ᱵᱚᱸᱜᱟᱭᱟᱭ, ᱡᱟᱦᱟᱸᱭ ᱫᱟᱲᱮ ᱟᱹᱛᱤᱧ ᱠᱚᱣᱟᱭ, ᱱᱩᱭ ᱢᱤᱫᱴᱟᱝ ᱞᱚᱴᱟᱭ ᱤᱫᱤ ᱛᱚᱨᱟᱭᱟ᱾ ᱟᱨ ᱜᱚᱭᱨᱟ, ᱯᱤᱛᱚᱞ ᱨᱮᱱᱟᱜ ᱜᱚᱭᱨᱟ ᱱᱩᱭᱮ ᱦᱮᱨᱢᱮᱫ ᱛᱚᱨᱟᱭᱟ᱾ ᱱᱚᱣᱟ ᱜᱚᱭᱨᱟ ᱛᱮ ᱩᱱᱤ ᱢᱤᱫ ᱜᱚᱭᱨᱟ ᱫᱟᱜ ᱮ ᱟᱹᱜᱩᱭᱟ᱾